ᱱᱚᱰᱮ᱾ ᱦᱟᱱᱛᱮ ᱦᱚᱸ, ᱦᱟᱱᱛᱮ ᱦᱚᱸ᱾ ᱪᱟᱞᱟᱜ ᱟᱵᱚᱱ ᱥᱮ? ᱪᱟᱞᱟᱣ ᱟᱵᱚᱱ ᱥᱮ ᱵᱟᱝ? ᱫᱩᱲᱩᱵ ᱡᱟᱣᱨᱟᱭᱮᱱ ᱫᱚᱯᱮ, ᱪᱮᱫ ᱠᱚᱯᱮ ᱪᱤᱠᱟᱹᱭᱮᱫᱟ? ᱜᱟᱞᱢᱟᱨᱟᱣ ᱠᱟᱱᱟ, ᱫᱚᱠᱛᱟ ᱠᱚᱞᱮ ᱡᱚᱢ᱾ ᱦᱮᱸ? ᱚ, ᱛᱚᱵᱮ ᱫᱮ, ᱤᱧ ᱫᱚᱠᱛᱟ᱾ ᱟᱪᱪᱷᱟ, ᱵᱟᱢ ᱠᱷᱚᱡᱽ ᱠᱷᱟᱱ ᱫᱚ ᱮᱢᱟᱢᱟ᱾ ᱦᱚᱸ, ᱫᱮ ᱛᱚᱵᱮ᱾ ᱦᱮᱸ, ᱛᱚᱵᱮ᱾ ᱧᱮᱞ ᱞᱮᱜᱮ ᱞᱟᱝ᱾ ᱦᱮᱸ? ᱢᱮᱱᱟᱜᱼᱟ ᱛᱚ? ᱢᱮᱱᱟᱜᱼᱟ ᱥᱮ ᱵᱟᱹᱱᱩᱜ, ᱪᱮᱫ ᱞᱮᱠᱟ ᱞᱟᱝ ᱵᱟᱲᱟᱭᱟ? ᱟᱨ ᱠᱟᱹᱢᱤ ᱠᱚ ᱵᱟᱝ ᱛᱮ ᱪᱮᱫ ᱮᱢ ᱪᱤᱠᱟᱹᱭᱟ? ᱦᱮᱸ? ᱭᱟ, ᱚᱲᱟᱜ ᱫᱟᱞᱚᱵ ᱠᱚ ᱦᱚᱦᱚᱭᱮᱫ ᱫᱚ ᱵᱟᱯᱮ ᱪᱟᱞᱟᱜ ᱠᱟᱱᱟ? ᱵᱟᱠᱚ ᱜᱟᱛᱮ ᱟᱠᱟᱫ ᱞᱮᱭᱟ, ᱱᱚᱣᱟ ᱠᱚ ᱫᱟᱞᱚᱵ ᱠᱟᱱᱟ᱾ ᱚᱠᱟᱨᱮ? ᱚᱱᱟ ᱠᱷᱟᱹᱛᱤᱨ ᱛᱮᱜᱮ ᱟᱞᱮ ᱦᱮᱸ, ᱩᱱᱠᱩ ᱯᱟᱜᱽᱞᱟ ᱛᱟᱠᱚ ᱚᱲᱟᱜ ᱨᱮ᱾ ᱚ ᱦᱚᱸ᱾ ᱟᱫᱚ ᱵᱟᱠᱚ ᱡᱚᱴᱟᱣ ᱞᱮᱫ ᱯᱮᱭᱟ? ᱦᱩᱭ ᱠᱟᱱᱟ ᱠᱚ ᱤᱱᱟᱹᱜ ᱜᱮ ᱦᱚᱲ᱾ ᱦᱮᱸ? ᱦᱩᱭ ᱠᱟᱱᱟ᱾ ᱟᱫᱚ ᱟᱞᱮ ᱫᱚ ᱵᱟᱝᱟ ᱛᱮᱦᱮᱧ ᱫᱚ᱾ ᱭᱟ, ᱤᱧ ᱦᱚᱧ ᱟᱹᱪᱩᱨ ᱵᱟᱲᱟᱭᱮᱱ ᱛᱮ, ᱤᱧ ᱦᱚᱸ ᱵᱟᱠᱚ ᱫᱮᱞᱟ ᱵᱤᱰᱟᱹᱣ ᱟᱹᱫᱤᱧ ᱛᱮ ᱵᱟᱹᱧ ᱪᱟᱞᱟᱣ ᱞᱮᱱᱟ᱾ ᱟᱫᱚ ᱛᱟᱭᱚᱢ ᱫᱚᱠᱚ ᱢᱮᱱᱮᱫᱼᱟ, ᱟᱫᱚ ᱵᱟᱢ ᱦᱮᱡ ᱞᱮᱱᱟ᱾ ᱦᱮᱡ ᱠᱷᱟᱱ ᱜᱟᱹᱰᱤᱧ ᱯᱩᱪᱩᱡ ᱮᱱᱟ᱾ ᱛᱟᱭᱚᱢ ᱮᱱᱟᱹᱧ᱾ ᱦᱮᱸ᱾ ᱟᱯᱮ ᱥᱮᱫ ᱛᱚᱵᱮ ᱪᱮᱫ ᱞᱮᱠᱟ ᱠᱚ ᱫᱟᱞᱚᱵᱮᱫ, ᱧᱮᱞ ᱟᱹᱜᱩ ᱞᱮᱠᱚ ᱜᱮ᱾ ᱦᱮᱸ᱾ ᱦᱚᱸ᱾ ᱱᱤᱱᱟᱹᱜ ᱠᱚ ᱪᱷᱩᱴᱟᱹᱣ ᱟᱠᱟᱱᱟ᱾ ᱦᱳᱭ᱾ ᱢᱟ ᱛᱚᱵᱮ, ᱦᱮᱸ? ᱦᱮᱸ᱾ ᱦᱚᱸ᱾ ᱟᱯᱮ ᱧᱮᱞ ᱟᱹᱜᱩ ᱞᱮᱠᱚ ᱜᱮ᱾ ᱦᱳᱭ᱾ ᱦᱮᱸ᱾ ᱧᱮᱞ ᱠᱚᱢ ᱫᱚ᱾ ᱦᱮᱸ᱾ ᱤᱧᱟᱹᱜ ᱚᱲᱟᱜ ᱫᱚ ᱛᱤᱥ ᱯᱮ ᱫᱟᱞᱚᱵᱟ? ᱫᱟᱞᱚᱵᱟᱞᱮ᱾ ᱦᱮᱸ? ᱫᱟᱞᱚᱵᱟᱞᱮ᱾ ᱤᱧ ᱢᱩᱞᱤᱭᱟᱹ ᱜᱮ ᱵᱟᱹᱧ ᱧᱟᱢᱮᱫ ᱠᱚ, ᱧᱟᱢᱮᱫ ᱜᱮ᱾ ᱫᱟᱞᱚᱵᱟᱞᱮ ᱜᱟᱯᱟ ᱠᱷᱚᱱᱟᱜ᱾ ᱱᱚᱣᱟ ᱜᱮ ᱵᱟᱯᱮ ᱜᱟᱱᱮᱜᱼᱟ, ᱜᱟᱱ ᱦᱚᱸ᱾ ᱵᱟᱝ ᱜᱟᱱᱚᱜ ᱠᱟᱱᱟ᱾ ᱢᱚᱴᱷᱮ ᱵᱟᱝ ᱜᱟᱱᱚᱜ ᱠᱟᱱᱟ᱾ ᱟᱫᱚ ᱤᱧ ᱫᱚ ᱛᱤᱥ ᱯᱮ ᱫᱟᱞᱚᱵ ᱟᱹᱧᱟ ᱟᱫᱚ? ᱜᱟᱯᱟ ᱠᱷᱚᱱᱟᱜ, ᱜᱟᱯᱟ ᱠᱷᱚᱱᱟᱜ᱾ ᱦᱮᱸ? ᱜᱟᱯᱟ ᱠᱷᱚᱱ᱾ ᱜᱟᱯᱟ? ᱦᱚᱸ᱾ ᱫᱤᱱ ᱜᱮ ᱜᱟᱯᱟ ᱜᱟᱯᱟ ᱯᱮ ᱢᱮᱱ ᱞᱟᱹᱭ ᱟᱹᱫᱤᱧ, ᱟᱨᱦᱚᱸ ᱟᱫᱚ ᱛᱤᱥᱚᱜ ᱤᱧ ᱫᱟᱞᱚᱵᱟ ᱤᱧ ᱫᱚ? ᱜᱟᱯᱟ ᱠᱷᱚᱱᱟᱜ ᱯᱟᱞᱮᱧ ᱞᱟᱹᱭᱟᱫ ᱢᱮᱭᱟ᱾ ᱟᱢ ᱨᱮᱰᱤ ᱠᱟᱜ ᱢᱮ ᱥᱮ᱾ ᱪᱮᱫ ᱠᱚᱧ ᱨᱮᱰᱤᱭᱟ? ᱢᱟᱫ ᱠᱚ᱾ ᱵᱟᱛᱟ ᱠᱚᱦᱚᱸ? ᱦᱚᱸ᱾ ᱤᱧ ᱢᱟ ᱵᱟᱹᱧ ᱠᱟᱹᱢᱤ ᱫᱟᱲᱮᱭᱟᱜᱼᱟ, ᱚᱱᱟᱛᱮ ᱵᱟᱛᱟ ᱯᱮ ᱯᱟᱲᱟᱜ ᱦᱚᱪᱚᱧᱟ᱾ ᱟᱫᱚ ᱦᱮᱸ? ᱵᱟᱝ ᱡᱚᱜᱟᱲ ᱞᱮᱠᱷᱟᱱ ᱫᱚ᱾ ᱵᱟᱝ ᱜᱟᱱ ᱠᱟᱱ ᱛᱟᱯᱮᱭᱟ ᱭᱟ᱾ ᱢᱚᱡᱽ ᱜᱮ ᱛᱟᱢ ᱫᱚ᱾ ᱟᱞᱮ ᱢᱟᱞᱮ ᱜᱟᱱ ᱜᱮᱞᱮ ᱧᱮᱞᱟ᱾ ᱦᱮᱸ? ᱜᱟᱱᱚᱜ ᱠᱟᱱ ᱟᱞᱮᱭᱟᱜ ᱧᱮᱞ ᱧᱮᱞ ᱛᱮ᱾ ᱦᱳᱭ᱾ ᱛᱚᱵᱮ ᱜᱟᱯᱟ ᱠᱷᱚᱱ ᱯᱮ ᱪᱟᱞᱟᱜᱼᱟ? ᱦᱚᱸ᱾ ᱱᱚᱰᱮ ᱯᱮ ᱯᱩᱨᱟᱹᱣ ᱞᱮᱠᱷᱟᱱ ᱟᱞᱮ ᱚᱲᱟᱜ ᱯᱮ ᱪᱟᱞᱟᱜᱼᱟ ᱛᱚ? ᱱᱤᱦᱟᱹᱛᱤ᱾ ᱦᱚᱸ, ᱴᱷᱤᱠ ᱜᱮᱭᱟ ᱛᱚᱵᱮ᱾ ᱟᱨ ᱪᱮᱫ ᱞᱮᱠᱟ ᱠᱟᱹᱣᱰᱤ ᱠᱚᱯᱮ ᱦᱟᱛᱟᱣᱮᱜᱼᱟ? ᱦᱮᱸ? ᱛᱤᱱᱟᱹᱜ? 250? ᱞᱟᱹᱭ ᱛᱟᱞᱟᱝ ᱢᱮ᱾ ᱴᱚᱞᱟ ᱨᱮ ᱵᱟᱝ? ᱴᱚᱞᱟ ᱨᱮᱢᱟ ᱱᱚᱜᱼᱚᱭ 220 ᱴᱟᱠᱟ ᱪᱟᱹᱞᱩ ᱟᱠᱟᱱᱟ᱾ ᱤᱱᱟᱹᱝ ᱜᱮᱛᱚ᱾ ᱟᱨ ᱡᱚᱢ ᱧᱩ ᱨᱮᱭᱟᱜ? ᱦᱮᱸ? ᱵᱟᱨ ᱥᱟᱸᱡ ᱯᱮ ᱡᱚᱢᱟ? ᱥᱮᱛᱟᱜ ᱠᱷᱚᱱ ᱯᱮ ᱪᱟᱞᱟᱜᱼᱟ ᱛᱚ? ᱦᱳᱭ᱾ ᱟᱨ ᱠᱚ ᱪᱮᱫ? ᱟᱨ ᱞᱟᱹᱭ ᱯᱮ᱾ ᱦᱟᱺᱰᱤ ᱠᱚᱯᱮ ᱧᱩ ᱡᱚᱜᱟ? ᱦᱚᱸ, ᱦᱚᱸ᱾ ᱟᱨ ᱛᱚᱵᱮ ᱦᱟᱺᱰᱤ ᱠᱚᱫᱚᱧ ᱡᱚᱜᱟᱲ ᱟᱠᱟᱫ, ᱫᱚᱦᱚ ᱦᱚᱪᱚ ᱟᱠᱟᱫ ᱠᱚᱣᱟᱧ᱾ ᱜᱟᱯᱟ ᱠᱷᱚᱱ ᱱᱤᱦᱟᱹᱛ ᱯᱮ ᱪᱟᱞᱟᱜᱼᱟ ᱛᱚ? ᱱᱤᱦᱟᱹᱛᱤ᱾ ᱦᱚᱸ᱾